ᱡᱚᱦᱟᱨ ᱜᱮ᱾ ᱱᱚᱣᱟ ᱥᱟᱱᱛᱟᱞᱤ ᱱᱟᱜᱟᱢ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱜᱟᱯᱟᱞ ᱢᱟᱨᱟᱣᱟ ᱟᱵᱚᱣᱟᱜ ᱡᱟᱦᱟᱸ ᱨᱤᱞᱟᱹᱢᱟᱞᱟ ᱠᱷᱮᱨᱣᱟᱞ ᱥᱟᱶᱛᱟ, ᱱᱚᱣᱟ ᱥᱟᱶᱛᱟ ᱨᱮᱱᱟᱜ ᱡᱟᱦᱟᱸ ᱨᱤᱛᱤ ᱱᱤᱛᱤ, ᱞᱟᱭᱼᱞᱟᱠᱪᱟᱨ, ᱫᱷᱚᱨᱚᱢ ᱠᱚᱨᱚᱢ ᱡᱟᱦᱟᱸ ᱢᱮᱱᱟᱜ ᱫᱚ, ᱱᱚᱣᱟ ᱠᱚᱫᱚ ᱟᱹᱰᱤ ᱱᱟᱯᱟᱭ ᱜᱮᱭᱟ᱾ ᱚᱱᱟ ᱛᱮᱜᱮ ᱯᱟᱞᱮᱱ ᱟᱵᱚ ᱠᱷᱮᱨᱣᱟᱞ ᱦᱚᱯᱚᱱ ᱫᱚ ᱢᱤᱫᱴᱟᱝ ᱥᱚᱨᱮᱥ ᱡᱟᱹᱛᱤ ᱠᱟᱱᱟ ᱵᱚᱱ ᱢᱮᱱᱛᱮ᱾ ᱚᱱᱟ ᱛᱮᱜᱮ ᱯᱟᱞᱮᱱ ᱛᱮᱦᱮᱧ ᱧᱮᱞᱚᱜ ᱠᱟᱱᱟ, ᱟᱹᱰᱤ ᱟᱭᱢᱟ ᱦᱚᱲ ᱟᱵᱚ ᱠᱷᱮᱨᱣᱟᱞ ᱦᱚᱯᱚᱱ ᱥᱮ ᱥᱟᱱᱛᱟᱲ ᱠᱚᱣᱟᱜ ᱞᱟᱭᱼᱞᱟᱠᱪᱟᱨ ᱥᱮ ᱨᱤᱛᱤ ᱱᱤᱛᱤ ᱡᱟᱦᱟᱸ ᱢᱮᱱᱟᱜ ᱫᱚ, ᱱᱚᱣᱟ ᱛᱮᱦᱚᱸ ᱠᱚ ᱨᱤᱥᱟᱨᱪ ᱮᱫᱟ ᱢᱮᱱᱛᱮ᱾ ᱢᱮᱱᱠᱷᱟᱱ ᱚᱠᱛᱚ ᱯᱟᱨᱚᱢᱚᱜ ᱠᱟᱱ ᱥᱟᱶ ᱥᱟᱶᱛᱮ ᱥᱮ ᱡᱩᱜᱽ ᱵᱚᱫᱚᱞᱚᱜ ᱠᱟᱱ ᱥᱟᱶ ᱥᱟᱶᱛᱮ ᱠᱤᱪᱷᱩ ᱵᱟᱹᱲᱤᱡ ᱚᱨᱥᱚᱝ ᱦᱚᱸ ᱟᱵᱚᱣᱟᱜ ᱥᱟᱶᱛᱟ ᱨᱮ ᱵᱚᱞᱚ ᱤᱫᱤᱜ ᱠᱟᱱᱟ᱾ ᱚᱱᱠᱟ ᱜᱮ ᱛᱮᱦᱮᱧ ᱚᱠᱛᱚ ᱯᱟᱨᱚᱢᱚᱜ ᱠᱟᱱ ᱥᱟᱶ ᱥᱟᱶᱛᱮ ᱟᱵᱚ ᱟᱵᱚᱣᱟᱜ ᱥᱚᱢᱚᱭ ᱞᱮᱠᱟᱛᱮ, ᱟᱵᱚᱣᱟᱜ ᱱᱤᱡᱮᱨᱟᱜ ᱩᱯᱚᱡᱳᱜᱤ ᱞᱮᱠᱟᱛᱮ ᱠᱤᱪᱷᱩ ᱱᱚᱛᱩᱱ ᱱᱤᱭᱚᱢ ᱥᱮ ᱱᱤᱛᱤ ᱵᱚᱱ ᱟᱯᱱᱟᱨᱮᱫᱼᱟ᱾ ᱚᱱᱠᱟᱱᱟᱜ ᱜᱮ ᱛᱮᱦᱮᱧ ᱫᱚ ᱟᱞᱳᱪᱚᱱᱟᱭᱟ᱾ ᱛᱮᱦᱮᱧ ᱟᱵᱚᱣᱟᱜ ᱡᱟᱦᱟᱸ ᱨᱤᱛᱤ ᱱᱤᱛᱤ, ᱡᱟᱦᱟᱸ ᱫᱚᱵᱚᱱ ᱵᱚᱫᱚᱞᱮᱫ ᱫᱚ, ᱥᱚᱢᱚᱭ ᱯᱟᱨᱚᱢᱚᱜ ᱠᱟᱱ ᱥᱟᱶ ᱥᱟᱶᱛᱮ ᱱᱚᱣᱟ ᱨᱮ ᱡᱟᱦᱟᱸᱭ ᱟᱵᱚᱨᱮᱱ ᱢᱟᱹᱡᱷᱤ ᱵᱟᱵᱟ, ᱯᱟᱨᱜᱟᱱᱟ ᱠᱚ ᱱᱚᱣᱟ ᱠᱚ ᱵᱚᱫᱚᱞᱮᱫ ᱛᱟᱵᱚᱱᱟ, ᱩᱱᱠᱩ ᱠᱚᱫᱚ ᱥᱟᱭ ᱥᱟᱭ ᱥᱟᱨᱦᱟᱣ ᱤᱧ ᱪᱟᱞ ᱟᱠᱚ ᱠᱟᱱᱟ᱾ ᱪᱮᱫᱟᱜ ᱥᱮ ᱚᱠᱛᱚ ᱯᱟᱨᱚᱢᱚᱜ ᱠᱟᱱ ᱥᱟᱶ ᱥᱟᱶᱛᱮ ᱟᱵᱚᱣᱟᱜ ᱡᱟᱦᱟᱸ ᱫᱷᱚᱨᱚᱢ ᱠᱚᱨᱚᱢ ᱨᱤᱛᱤ ᱱᱤᱛᱤ ᱢᱮᱱᱟᱜ ᱫᱚ, ᱡᱟᱦᱟᱸ ᱠᱚᱫᱚ ᱵᱚᱫᱚᱞ ᱨᱮᱱᱟᱜ ᱞᱟᱹᱠᱛᱤ ᱢᱮᱱᱟᱜᱼᱟ, ᱚᱱᱟ ᱠᱚ ᱡᱩᱫᱤ ᱵᱟᱵᱚᱱ ᱵᱚᱫᱚᱞᱟ, ᱛᱟᱦᱚᱞᱮ ᱠᱷᱟᱱ ᱟᱵᱚᱣᱟᱜ ᱡᱟᱦᱟᱸ ᱩᱯᱨᱩᱢ ᱢᱮᱱᱟᱜ ᱥᱮ ᱟᱵᱚ ᱡᱟᱦᱟᱸᱭ ᱢᱮᱱᱟᱜ ᱵᱚᱱ ᱫᱚ, ᱟᱥᱛᱮ ᱟᱥᱛᱮ ᱵᱚᱱ ᱟᱫ ᱪᱟᱵᱟᱜ ᱪᱚᱝ ᱪᱮᱫ ᱪᱚᱝ᱾ ᱛᱮᱦᱮᱧ ᱧᱮᱞ ᱧᱟᱢᱮᱜᱼᱟ ᱵᱚᱱ, ᱟᱵᱚᱨᱮᱱ ᱡᱟᱦᱟᱸᱭ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱢᱮᱱᱟᱜ ᱠᱚᱫᱚ, ᱠᱤᱪᱷᱩ ᱡᱟᱭᱜᱟ ᱨᱮ ᱢᱮᱱᱮᱫ ᱫᱚ, ᱟᱵᱚᱨᱮᱱ ᱠᱷᱮᱨᱣᱟᱞ ᱦᱚᱯᱚᱱ ᱫᱷᱩᱲᱤ ᱫᱷᱟᱹᱨᱛᱤ ᱵᱟᱹᱜᱤᱭᱟᱜ ᱛᱟᱭᱚᱢ ᱡᱚᱠᱷᱚᱱ ᱜᱷᱟᱴ ᱦᱩᱭᱩᱜᱼᱟ, ᱩᱱᱨᱮ ᱢᱟᱲᱟᱝ ᱛᱮᱫᱚ ᱡᱟᱦᱟᱸ ᱵᱚᱱ ᱧᱮᱞᱮᱫ ᱛᱟᱦᱮᱸᱫ, ᱡᱮ ᱟᱠᱚᱨᱮᱱ ᱜᱮ ᱢᱟᱢᱟ ᱛᱟᱠᱚ ᱥᱮ ᱦᱟᱛᱚᱢ ᱠᱩᱢᱟᱹᱝ ᱥᱮ ᱵᱟᱞᱟᱭᱟ ᱠᱚᱫᱚ ᱩᱱᱠᱩ ᱜᱷᱟᱴ ᱠᱷᱚᱱ ᱨᱟᱠᱟᱵ ᱞᱟᱹᱜᱤᱫ ᱛᱮ ᱞᱩᱜᱽᱲᱤᱡ, ᱢᱮᱱᱮᱫ ᱫᱚ ᱫᱷᱩᱛᱤ ᱠᱚ ᱟᱹᱜᱩᱭ ᱛᱟᱦᱮᱸᱫ ᱠᱚᱲᱟ ᱠᱚ ᱞᱟᱹᱜᱤᱫ ᱫᱚ, ᱥᱟᱶᱛᱮ ᱠᱩᱲᱤ ᱠᱚ ᱞᱟᱹᱜᱤᱫ ᱫᱚ ᱥᱟᱹᱲᱤ ᱥᱮ ᱞᱩᱜᱽᱲᱤ ᱠᱚ ᱟᱹᱜᱩᱭ ᱛᱟᱦᱮᱸᱫ᱾ ᱢᱮᱱᱠᱷᱟᱱ ᱱᱤᱛᱚᱜ ᱵᱚᱱ ᱧᱮᱞᱮᱜᱼᱟ, ᱟᱵᱚ ᱥᱟᱶᱛᱟ ᱨᱮ ᱠᱤᱪᱷᱩ ᱠᱤᱪᱷᱩ ᱡᱟᱭᱜᱟ ᱨᱮ ᱧᱮᱞᱚᱜ ᱠᱟᱱᱟ ᱡᱮ ᱟᱵᱚᱨᱮᱱ ᱡᱟᱦᱟᱸᱭ ᱢᱟᱢᱟ ᱢᱟᱢᱤ ᱥᱮ ᱦᱟᱛᱚᱢ ᱠᱩᱢᱟᱹᱝ ᱥᱮ ᱵᱟᱞᱟᱭᱟ ᱠᱚ ᱢᱮᱱᱟᱜ ᱠᱚ, ᱱᱩᱠᱩ ᱠᱚᱜᱮ ᱞᱩᱜᱽᱲᱤ ᱠᱚ ᱟᱹᱜᱩᱭᱮᱫᱼᱟ ᱜᱷᱟᱴ ᱨᱮ ᱨᱟᱠᱟᱵ ᱞᱟᱹᱜᱤᱫ ᱫᱚ, ᱟᱨ ᱵᱟᱫ ᱵᱟᱹᱠᱤ ᱡᱟᱦᱟᱸᱭ ᱯᱮᱲᱟ ᱠᱚ ᱢᱮᱱᱟᱜ ᱠᱚᱫᱚ, ᱩᱱᱠᱩ ᱫᱚ ᱴᱟᱠᱟ ᱯᱩᱭᱥᱟ ᱠᱚ ᱮᱢᱚᱜ ᱠᱟᱱᱟ᱾ ᱛᱮᱦᱮᱧ ᱟᱹᱰᱤ ᱟᱭᱢᱟ ᱡᱟᱭᱜᱟ ᱨᱮ ᱱᱚᱣᱟ ᱧᱮᱞᱚᱜ ᱠᱟᱱᱟ, ᱟᱵᱚᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱛᱟᱠᱚ ᱱᱚᱣᱟ ᱠᱚ ᱪᱟᱹᱞᱩ ᱟᱠᱟᱫ ᱛᱟᱵᱚᱱᱟ ᱢᱮᱱᱛᱮ᱾ ᱚᱱᱟᱛᱮ ᱛᱮᱦᱮᱧ ᱟᱵᱚ ᱱᱩᱠᱩ ᱡᱟᱦᱟᱸᱭ ᱢᱟᱹᱡᱷᱤ ᱵᱟᱵᱟ, ᱯᱟᱨᱜᱟᱱᱟ ᱵᱟᱵᱟ ᱛᱟᱠᱚ ᱫᱚ ᱥᱟᱭ ᱥᱟᱭ ᱥᱟᱨᱦᱟᱣ ᱤᱧ ᱪᱟᱞ ᱟᱠᱚ ᱠᱟᱱᱟ᱾ ᱪᱮᱫᱟᱜ ᱥᱮ ᱯᱟᱹᱦᱤᱞ ᱞᱮᱠᱟ ᱡᱩᱫᱤ ᱥᱟᱱᱟᱢ ᱯᱮᱲᱟ ᱜᱮ ᱞᱩᱜᱽᱲᱤ ᱠᱚ ᱟᱹᱜᱩᱭ ᱠᱮᱭᱟ, ᱛᱟᱦᱚᱞᱮ ᱠᱷᱟᱱ ᱡᱟᱦᱟᱸᱭ ᱜᱷᱟᱴ ᱨᱮᱠᱚ ᱨᱟᱠᱟᱵ ᱠᱟᱱ ᱫᱚ, ᱩᱱᱠᱩ ᱫᱚ ᱩᱱᱟᱹᱜ ᱞᱩᱜᱽᱲᱤ ᱫᱚᱠᱚ ᱪᱤᱠᱟᱹᱭᱟ? ᱵᱮᱵᱚᱦᱟᱨ ᱦᱚᱸ ᱵᱟᱠᱚ ᱵᱮᱵᱚᱦᱟᱨ ᱠᱮᱭᱟ᱾ ᱚᱱᱟᱛᱮ ᱱᱮᱛᱟᱨᱟᱜ ᱱᱤᱭᱚᱢ ᱞᱮᱠᱟ ᱥᱮ ᱡᱟᱦᱟᱸ ᱱᱚᱛᱩᱱ ᱡᱟᱦᱟᱸ ᱱᱤᱭᱚᱢ ᱵᱚᱱ ᱵᱮᱱᱟᱣᱮᱫ ᱫᱚ, ᱱᱚᱣᱟ ᱞᱮᱠᱟᱛᱮ ᱡᱟᱦᱟᱸᱭ ᱯᱮᱲᱟ ᱠᱚ ᱮᱱᱛᱮ ᱴᱟᱠᱟ ᱯᱚᱭᱥᱟ ᱠᱚ ᱮᱢ ᱮᱫᱟ, ᱚᱱᱟ ᱴᱟᱠᱟ ᱯᱚᱭᱥᱟ ᱛᱮ ᱮᱱᱛᱮᱫ ᱩᱱᱠᱩ ᱟᱠᱚᱣᱟᱜ ᱯᱚᱨᱚᱵᱚᱨᱛᱤ ᱥᱚᱢᱚᱭ ᱥᱮ ᱯᱚᱨᱚᱵᱚᱨᱛᱤ ᱥᱚᱢᱚᱭ ᱨᱮ ᱠᱟᱡᱽ ᱨᱮᱠᱚ ᱞᱟᱜᱟᱣ ᱫᱟᱲᱮᱭᱟᱜ ᱠᱟᱱᱟ᱾ ᱢᱮᱱᱮᱫ ᱫᱚ ᱡᱟᱦᱟᱸ ᱠᱟᱛᱮᱫ ᱜᱮ ᱜᱚᱡ ᱜᱩᱨ ᱟᱠᱟᱱ ᱥᱮ ᱡᱟᱦᱟᱸ ᱠᱟᱛᱮᱫ ᱜᱮ ᱵᱚᱸᱜᱟ ᱛᱟᱞᱟ ᱟᱠᱟᱱ, ᱡᱟᱦᱟᱸᱭ ᱫᱚ ᱮᱱᱛᱮᱫ ᱦᱚᱥᱯᱤᱴᱟᱞ ᱨᱮ, ᱡᱟᱦᱟᱸᱭ ᱫᱚ ᱨᱳᱜᱽ ᱟᱡᱟᱨ ᱛᱮ, ᱟᱵᱟᱨ ᱡᱟᱦᱟᱸ ᱠᱟᱛᱮᱫ ᱜᱮ ᱵᱚᱸᱜᱟ ᱛᱟᱞᱟ ᱟᱠᱟᱱ, ᱩᱱᱨᱮ ᱡᱟᱦᱟᱸ ᱠᱚ ᱫᱷᱟᱨ ᱟᱠᱟᱱ ᱫᱚ, ᱫᱮᱱᱟ ᱟᱠᱟᱱ ᱫᱚ, ᱚᱱᱟ ᱦᱚᱸ ᱠᱤᱪᱷᱩ ᱠᱚ ᱮᱢ ᱫᱟᱲᱮᱭᱟᱜ ᱠᱟᱱᱟ᱾ ᱚᱱᱟᱛᱮ ᱱᱚᱜᱼᱚᱭ ᱡᱟᱦᱟᱸ ᱱᱚᱛᱩᱱ ᱱᱤᱭᱚᱢ ᱵᱚ ᱪᱟᱹᱞᱩᱭᱮᱫ ᱫᱚ ᱥᱮ ᱪᱟᱹᱞᱩᱭᱮᱫ ᱫᱚᱠᱚ, ᱱᱚᱣᱟ ᱫᱚ ᱟᱹᱰᱤ ᱟᱭᱢᱟ ᱵᱷᱟᱹᱜᱤ ᱡᱤᱱᱤᱥ ᱠᱟᱱᱟ ᱢᱮᱱᱛᱮ᱾ ᱱᱚᱰᱮ ᱟᱹᱰᱤ ᱟᱭᱢᱟ ᱦᱚᱲᱟᱜ ᱜᱮ ᱠᱩᱠᱞᱤ ᱛᱟᱦᱮᱱ ᱛᱟᱵᱚᱱᱟ ᱡᱮ ᱡᱟᱦᱟᱸ ᱱᱚᱜᱼᱚᱭ ᱯᱮᱲᱟ ᱠᱚ ᱴᱟᱠᱟ ᱯᱚᱭᱥᱟ ᱠᱚ ᱮᱢᱮᱫ ᱫᱚ, ᱱᱚᱣᱟ ᱫᱚ ᱚᱠᱟ ᱨᱮᱠᱚ ᱮᱢᱟ? ᱯᱩᱠᱷᱩᱨᱤ ᱨᱮᱜᱮ, ᱢᱟᱱᱮ ᱜᱷᱟᱴ ᱨᱮᱠᱚ ᱨᱟᱠᱟᱵ ᱠᱟᱱ ᱚᱱᱟ ᱡᱟᱭᱜᱟ ᱨᱮᱜᱮ ᱥᱮ ᱚᱲᱟᱜ ᱨᱮ? ᱱᱚᱣᱟ ᱫᱚ ᱟᱞᱮ ᱡᱟᱦᱟᱸ ᱵᱮᱝᱜᱚᱞ ᱯᱚᱱᱚᱛ ᱨᱮᱱᱟᱜ ᱠᱤᱪᱷᱩ ᱡᱟᱭᱜᱟ ᱨᱮ ᱡᱟᱦᱟᱸ ᱧᱮᱞᱚᱜ ᱠᱟᱱ ᱫᱚ, ᱚᱱᱟ ᱞᱮᱠᱟ ᱫᱚ ᱜᱷᱟᱴ ᱨᱮᱫᱚ ᱮᱱᱛᱮ ᱟᱡᱤᱡ ᱡᱟᱦᱟᱸᱭ ᱢᱟᱢᱟ ᱢᱟᱢᱤ, ᱦᱟᱛᱚᱢ ᱠᱩᱢᱟᱹᱝ ᱥᱮ ᱵᱟᱞᱟᱭᱟ ᱠᱚ, ᱩᱱᱠᱩ ᱠᱚᱜᱮ ᱚᱸᱰᱮ ᱫᱚ ᱞᱩᱜᱽᱲᱤᱡ ᱮᱢ ᱠᱟᱛᱮᱫ ᱩᱱᱠᱩ ᱜᱷᱟᱴ ᱨᱮᱠᱚ ᱨᱟᱠᱟᱵᱮᱫ ᱠᱚᱣᱟ᱾ ᱟᱨ ᱵᱟᱫ ᱵᱟᱹᱠᱤ ᱯᱮᱲᱟ ᱫᱚ ᱵᱷᱚᱡᱽ ᱡᱚᱢ ᱠᱟᱛᱮᱫ ᱡᱟᱦᱟᱸᱭ ᱩᱱᱠᱩ ᱜᱷᱟᱴ ᱨᱮᱠᱚ ᱨᱟᱠᱟᱵ ᱠᱟᱱ, ᱩᱱᱠᱩ ᱨᱤᱡ ᱢᱤᱫ ᱦᱚᱲ ᱚᱲᱟᱜ ᱨᱮᱱᱟᱜ ᱱᱤᱨᱫᱤᱥᱴᱚ ᱡᱟᱭᱜᱟ ᱨᱮ ᱡᱟᱦᱟᱸ ᱨᱮ ᱫᱩᱲᱩᱵ ᱟᱠᱟᱱ ᱫᱚᱭ, ᱚᱸᱰᱮ ᱠᱟᱸᱥᱟ ᱛᱷᱟᱹᱨᱤ ᱨᱮᱠᱚ ᱫᱚᱦᱚ ᱦᱚᱴᱚ ᱟᱠᱚ ᱠᱟᱱᱟ᱾ ᱱᱚᱝᱠᱟ ᱜᱮ ᱟᱞᱮ ᱵᱮᱝᱜᱚᱞ ᱯᱚᱱᱚᱛ ᱨᱮᱱᱟᱜ ᱠᱤᱪᱷᱩ ᱡᱟᱭᱜᱟ ᱨᱮᱫᱚ ᱧᱮᱞᱚᱜ ᱠᱟᱱᱟ᱾ ᱛᱚᱵᱮ ᱢᱩᱪᱟᱹᱫ ᱨᱮ ᱟᱯᱮ ᱥᱟᱱᱟᱢ ᱠᱚᱴᱷᱮᱡ ᱤᱧᱟᱹᱜ ᱟᱨᱫᱟᱥ, ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ ᱡᱮ ᱱᱚᱜᱼᱚᱭ ᱡᱟᱦᱟᱸ ᱴᱟᱠᱟ ᱯᱚᱭᱥᱟ ᱠᱚ ᱮᱢᱮᱫ ᱫᱚ, ᱱᱚᱣᱟ ᱫᱚ ᱛᱤᱱᱟᱹᱜ ᱱᱟᱯᱟᱭᱟ ᱥᱮ ᱵᱟᱝ, ᱟᱨ ᱚᱠᱟᱨᱮ ᱮᱢ ᱞᱮᱠᱷᱟᱱ ᱵᱷᱟᱜᱤᱜᱼᱟ᱾ ᱱᱚᱣᱟ ᱥᱟᱱᱟᱢ ᱠᱚ ᱟᱯᱮ ᱠᱚᱢᱮᱱᱴ ᱨᱮ ᱞᱟᱹᱭ ᱛᱟᱵᱚᱱ ᱯᱮ᱾ ᱢᱟ ᱮᱸᱰᱮᱠᱷᱟᱱ ᱡᱚᱦᱟᱨ᱾